ᱢᱤᱥ ᱢᱟᱥᱟ ᱵᱷᱟᱨᱚᱛᱤ ᱢᱩᱨᱢᱩ ᱛᱤᱠᱤᱱ᱾ ᱯᱷᱟᱭᱱᱟᱞ ᱤᱭᱟᱨ ᱟᱨᱴᱥ, ᱨᱟᱭᱨᱚᱝᱯᱩᱨ ᱠᱚᱞᱮᱡᱽ, ᱩᱱᱠᱤᱱ ᱫᱚ ᱦᱩᱭᱩᱜ ᱠᱟᱱᱟ ᱠᱤᱱ ᱛᱮᱦᱮᱧ ᱢᱤᱥ ᱢᱟᱥᱟ ᱟᱨ ᱨᱟᱱᱟᱨᱥ ᱟᱯ ᱨᱮᱫᱚ ᱢᱮᱱᱟᱜ ᱠᱤᱱᱟ ᱥᱩᱱᱤᱛᱟ ᱠᱩᱯᱤᱭᱟ᱾ ᱟᱫᱚ ᱱᱚᱣᱟ ᱯᱩᱭᱞᱩ ᱥᱤᱨᱯᱟᱹ ᱡᱟᱦᱟᱸ ᱯᱷᱟᱥᱴ ᱯᱨᱟᱭᱤᱡᱽ, ᱯᱷᱟᱥᱴ ᱯᱨᱟᱭᱤᱡᱽ ᱫᱚᱠᱤᱱ ᱮᱢᱟ ᱚᱡᱚᱭ ᱥᱚᱨᱮᱱ, ᱡᱟᱦᱟᱸᱭ ᱥᱤᱝᱜᱟᱨ ᱤᱱᱰᱟᱥᱴᱨᱤ ᱨᱤᱱᱤᱡ ᱵᱟᱝ ᱟᱞᱮ ᱥᱟᱱᱛᱟᱲ ᱤᱱᱰᱟᱥᱴᱨᱤ ᱨᱤᱱᱤᱡ ᱡᱟᱦᱟᱸᱭ ᱧᱩᱛᱩᱢᱟᱱ ᱱᱟᱢᱤ ᱫᱟᱢᱤ ᱥᱮᱨᱮᱧ ᱥᱤᱝᱜᱟᱨᱤᱭᱟᱹ ᱚᱡᱚᱭ ᱵᱟᱹᱵᱩ᱾ ᱚᱡᱚᱭ ᱵᱟᱹᱵᱩ ᱛᱟᱹᱵᱤᱱ ᱵᱤᱱ ᱦᱤᱡᱩᱜᱼᱟ, ᱟᱹᱵᱤᱱ ᱱᱩᱭ ᱢᱤᱥ ᱢᱟᱥᱟ ᱟᱹᱵᱤᱱᱟᱜ ᱛᱤ ᱛᱮ ᱱᱚᱣᱟ ᱥᱤᱨᱯᱟᱹ ᱵᱤᱱ ᱪᱟᱞᱟᱭᱟ᱾ ᱯᱩᱭᱞᱩ ᱥᱤᱨᱯᱟᱹ ᱵᱷᱟᱨᱚᱛᱤ ᱢᱩᱨᱢᱩ, ᱵᱷᱟᱨᱚᱛᱤ ᱢᱩᱨᱢᱩ, +3 final year arts, Rairangpur women's college, Rairangpur women's college. ᱱᱚᱣᱟ ᱥᱤᱨᱯᱟᱹ ᱫᱚᱠᱤᱱ ᱪᱟᱞᱟ ᱵᱟᱹᱵᱩ ᱚᱡᱚᱭ ᱛᱤᱠᱤᱱ᱾ ᱵᱟᱹᱵᱩ ᱚᱡᱚᱭ ᱛᱤᱠᱤᱱ ᱠᱤᱱ ᱪᱟᱞᱟ ᱟᱨ ᱱᱚᱣᱟ ᱫᱚᱠᱤᱱ ᱥᱮᱯᱮᱧ ᱥᱟᱨᱦᱟᱣᱟ ᱛᱮᱦᱮᱧ ᱢᱤᱥ ᱢᱟᱥᱟ ᱵᱷᱟᱨᱚᱛᱤ ᱢᱩᱨᱢᱩ ᱛᱤᱠᱤᱱ᱾ ᱟᱹᱰᱤ ᱟᱹᱰᱤ ᱥᱟᱨᱦᱟᱣ, ᱡᱚᱛᱚ ᱦᱚᱲ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱱᱚᱝᱠᱟ ᱜᱮ ᱟᱨᱦᱚᱸ ᱦᱤᱡᱩᱜ ᱥᱮᱨᱢᱟ ᱡᱮᱢᱚᱱ ᱟᱹᱠᱤᱱᱟᱜ ᱥᱮᱞᱮᱫ ᱱᱚᱣᱟ ᱡᱟᱭᱜᱟ ᱨᱮ ᱛᱟᱦᱮᱱᱟ ᱟᱨ ᱟᱵᱚ ᱠᱚ ᱛᱩᱞᱩᱡ ᱠᱤᱱ ᱛᱟᱦᱮᱱᱟ ᱢᱮᱱᱛᱮ ᱟᱞᱮ ᱢᱟᱥᱟ ᱜᱟᱶᱛᱟ ᱯᱟᱦᱴᱟ ᱥᱮᱱ ᱠᱷᱚᱱᱟᱜ ᱟᱸᱥ ᱞᱮ ᱫᱚᱦᱚᱭᱮᱫᱼᱟ᱾ ᱱᱚᱣᱟ ᱛᱟᱭᱚᱢ ᱵᱟᱹᱵᱩ ᱥᱚᱱᱛᱚ, ᱟᱹᱵᱤᱱ ᱵᱤᱱ ᱦᱤᱡᱩᱜᱼᱟ, ᱟᱹᱵᱤᱱ ᱨᱟᱱᱟᱨᱥ ᱟᱯ ᱨᱮ ᱡᱟᱦᱟᱸᱭ ᱢᱟᱹᱭ ᱛᱟᱹᱠᱤᱱ ᱠᱤᱱ ᱡᱤᱛᱠᱟᱹᱨ ᱟᱠᱟᱱᱟ ᱥᱩᱱᱤᱛᱟ ᱠᱷᱩᱱᱴᱤᱭᱟ, ᱩᱱᱠᱤᱱ ᱟᱹᱵᱤᱱ ᱟᱹᱵᱤᱱᱟᱜ ᱛᱤ ᱛᱮ ᱚᱱᱟ ᱥᱤᱨᱯᱟᱹ ᱠᱟᱛᱮ ᱵᱤᱱ ᱥᱟᱨᱦᱟᱣ ᱠᱤᱱᱟ᱾ ᱱᱚᱣᱟ ᱥᱤᱨᱯᱟᱹ ᱫᱚ ᱵᱟᱹᱵᱩ ᱥᱚᱱᱛᱚ ᱛᱤᱠᱤᱱ ᱠᱤᱱ ᱪᱟᱞᱮᱭᱟ ᱟᱨ ᱥᱮᱯᱮᱧ ᱥᱟᱨᱦᱟᱣᱮᱫᱼᱟ ᱠᱤᱱ ᱢᱟᱹᱭ ᱥᱩᱱᱤᱛᱟ ᱠᱷᱩᱱᱴᱤᱭᱟ ᱛᱤᱠᱤᱱ, ᱡᱟᱦᱟᱸᱭ +3 ᱯᱷᱟᱭᱱᱟᱞ ᱤᱭᱟᱨ ᱟᱨᱴᱥ, ᱱᱩᱠᱤᱱ ᱫᱚ ᱡᱮᱱᱴᱥ ᱠᱚᱞᱮᱡᱽ, ᱟᱵᱚ ᱨᱟᱭᱨᱚᱝᱯᱩᱨ᱾ ᱡᱟᱦᱳᱠ, ᱟᱹᱰᱤ ᱨᱟᱹᱥᱠᱟᱹ ᱵᱩᱡᱷᱟᱹᱣ ᱮᱱᱟ᱾ ᱡᱟᱦᱳᱠ, ᱛᱮᱦᱮᱧ ᱥᱩᱱᱤᱛᱟ ᱛᱤᱠᱤᱱ ᱟᱵᱚ ᱟᱹᱫᱤᱵᱟᱹᱥᱤ ᱢᱟ ᱟᱹᱫᱤᱵᱟᱹᱥᱤ ᱜᱮ, ᱛᱚ ᱟᱠᱚᱣᱟᱜ ᱥᱟᱶᱛᱟ ᱱᱟᱥᱮᱱᱟᱜ ᱟᱵᱚ ᱠᱷᱚᱱᱟᱜ ᱵᱷᱮᱜᱟᱨᱟ᱾ ᱮᱱᱛᱮ ᱨᱮᱦᱚᱸ ᱜᱮ ᱛᱮᱦᱮᱧ ᱟᱹᱠᱤᱱ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱛᱮ ᱡᱚᱠᱷᱚᱱ ᱥᱤᱨᱯᱟᱹ ᱠᱤᱱ ᱦᱟᱢᱮᱴ ᱫᱟᱲᱮᱭᱟᱜᱼᱟ, ᱱᱚᱣᱟ ᱠᱚ ᱨᱟᱹᱥᱠᱟᱹ ᱨᱮᱱᱟᱜ ᱠᱟᱛᱷᱟ ᱟᱨ ᱪᱮᱫ ᱦᱚᱸ ᱯᱟᱞᱮ ᱵᱟᱝ ᱦᱩᱭ ᱫᱟᱲᱮᱭᱟᱜᱼᱟ᱾ ᱚᱱᱟ ᱨᱮᱜᱮ ᱠᱚ ᱢᱮᱱᱟ, ᱨᱚᱲ ᱫᱚ ᱡᱟᱦᱟᱱᱟᱜ ᱛᱮᱜᱮᱢ ᱨᱚᱲ ᱠᱮᱫ, ᱡᱟᱱᱟᱢ ᱟᱲᱟᱝ ᱟᱞᱚᱢ ᱦᱤᱲᱤᱧᱟ᱾ ᱟᱨ ᱮᱴᱟᱜᱟᱜ ᱨᱚᱲ ᱫᱚ ᱱᱟᱦᱟᱜ ᱪᱮᱫ ᱫᱚ ᱜᱟᱱᱚᱜ ᱜᱮᱭᱟ, ᱡᱟᱱᱟᱢ ᱟᱲᱟᱝ ᱨᱚᱲ ᱫᱚ ᱱᱟᱦᱟᱜ ᱵᱟᱝ ᱜᱟᱱ ᱠᱷᱟᱱ ᱫᱚ ᱪᱮᱫᱚᱜ ᱟᱸᱴ ᱜᱮᱭᱟ᱾ ᱦᱚᱸ᱾ ᱛᱮᱦᱮᱧᱟᱜ ᱯᱟᱞᱮ ᱢᱤᱰᱤᱭᱟ ᱵᱚᱭᱦᱟ ᱠᱚ ᱦᱚᱸ ᱯᱮ ᱦᱮᱡ ᱟᱠᱟᱱ ᱜᱮᱭᱟ, ᱥᱟᱱᱟᱢ ᱠᱚᱜᱮ ᱢᱟ ᱱᱚᱣᱟ ᱠᱟᱛᱷᱟ ᱩᱪᱷᱟᱹᱱ ᱢᱟ᱾ ᱟᱨ ᱥᱟᱱᱟᱢ